ᱡᱟᱦᱟᱸ ᱞᱮᱠᱟ ᱦᱟᱸᱜ ᱥᱚᱝᱵᱤᱫᱷᱟᱱ ᱨᱮᱱᱟᱜ ᱠᱟᱛᱷᱟ ᱵᱤᱱ ᱟᱹᱜᱩ ᱠᱮᱫᱟ, ᱮᱱᱠᱷᱟᱱ ᱫᱚ ᱡᱩᱫᱤ ᱥᱤᱵᱤᱞ ᱠᱳᱰ ᱱᱤᱛᱚᱜ ᱡᱟᱦᱟᱸ ᱠᱚ ᱢᱮᱱ ᱮᱫᱟ, ᱡᱩᱫᱤ ᱥᱤᱵᱤᱞ ᱠᱳᱰ ᱞᱟᱹᱜᱩᱜᱼᱟ, ᱱᱟᱥᱮ ᱫᱷᱟᱨᱟ ᱛᱮ ᱢᱮᱱ ᱵᱤᱱ ᱦᱟᱸᱜ, ᱛᱟᱦᱚᱞᱮ ᱪᱮᱫ ᱟᱵᱚ ᱪᱮᱛᱟᱱ ᱨᱮ ᱤᱯᱷᱮᱠᱴ ᱧᱩᱨᱩᱜᱼᱟ? ᱱᱚᱝᱠᱟ ᱢᱟᱛᱚ ᱢᱚᱱᱮᱜ ᱠᱟᱱᱟ ᱡᱮ ᱤᱯᱷᱮᱠᱴ ᱢᱟ ᱧᱩᱨᱩᱜ ᱜᱮᱭᱟ ᱦᱟᱸᱜ᱾ ᱵᱟᱨᱭᱟ ᱡᱤᱱᱤᱥ ᱢᱮᱱᱟᱜᱼᱟ ᱠᱟᱹᱱᱩᱱ ᱨᱮ, ᱢᱤᱫᱴᱤᱡ ᱫᱚ ᱠᱨᱤᱢᱤᱱᱟᱞ ᱟᱨ ᱢᱤᱫᱴᱤᱡ ᱫᱚ ᱥᱤᱵᱤᱞ᱾ ᱟᱫᱚ ᱠᱨᱤᱢᱤᱱᱟᱞ ᱫᱚ ᱪᱤᱠᱟᱹᱜ ᱠᱟᱱᱟ, ᱜᱩᱱᱦᱮᱜᱟᱨ ᱠᱤᱥᱤ ᱵᱷᱤ ᱡᱟᱛ ᱭᱟ ᱫᱷᱚᱨᱚᱢ ᱠᱟ ᱱᱟᱦᱤ ᱦᱳᱛᱟ ᱦᱟᱭ᱾ ᱞᱮᱠᱤᱱ ᱥᱤᱵᱤᱞ ᱨᱮ ᱡᱚᱠᱷᱚᱱ ᱵᱤᱱ ᱪᱟᱞᱟᱜᱼᱟ, ᱮᱱᱠᱷᱟᱱ ᱯᱨᱚᱛᱮᱠ ᱦᱚᱲᱟᱜ ᱟᱡᱟᱜ ᱥᱚᱝᱥᱠᱨᱤᱛᱤ ᱢᱮᱱᱟᱜᱼᱟ, ᱟᱡᱟᱜ ᱯᱚᱨᱚᱢᱯᱚᱨᱟ ᱢᱮᱱᱟᱜᱼᱟ, ᱥᱚᱝᱥᱠᱨᱤᱛᱤ ᱢᱮᱱᱟᱜᱼᱟ᱾ ᱠᱟᱨᱚᱱ ᱵᱷᱟᱨᱚᱛ ᱯᱟᱞᱮ ᱱᱤᱛᱚᱜ ᱦᱟᱹᱵᱤᱡ ᱟᱹᱣᱨᱤ ᱥᱚᱛᱚᱱᱛᱨᱚ, ᱤᱧᱟᱹᱜ ᱩᱭᱦᱟᱹᱨ ᱛᱮ ᱥᱚᱛᱚᱱᱛᱨᱚ ᱪᱮ ᱤᱱᱰᱤᱯᱮᱱᱰᱮᱱᱴ ᱯᱚᱨᱮ ᱩᱱᱟᱹᱜ ᱟᱹᱣᱨᱤ ᱥᱚᱪᱪᱷᱚᱢᱚᱜᱼᱟᱭ, ᱵᱷᱟᱨᱚᱛ ᱨᱤᱱ ᱦᱚᱲ ᱩᱱᱟᱹᱜ ᱟᱹᱣᱨᱤ ᱠᱚ ᱥᱚᱪᱪᱷᱚᱢᱚᱜᱼᱟ᱾ ᱪᱮᱫᱟᱜ ᱠᱤ ᱟᱵᱚ ᱵᱚᱱ ᱢᱮᱱᱟ ᱵᱷᱟᱨᱚᱛ ᱮᱠ ᱨᱟᱡᱽᱭᱚ ᱠᱟ ᱥᱚᱝᱜᱷ ᱦᱮ, ᱛᱚ ᱯᱨᱚᱛᱮᱠ ᱨᱟᱡᱽ ᱠᱟ ᱟᱯᱱᱟ ᱮᱠ ᱵᱷᱟᱥᱟ, ᱥᱚᱝᱥᱠᱨᱤᱛᱤ, ᱟᱯᱱᱟ ᱯᱚᱨᱚᱢᱯᱚᱨᱟ, ᱥᱚᱝᱥᱠᱨᱤᱛᱤ᱾ ᱮᱱᱠᱷᱟᱱ ᱢᱤᱫ ᱫᱷᱟᱣ ᱛᱮ ᱥᱤᱢᱤᱞᱟᱨ ᱢᱤᱫᱴᱤᱡ ᱠᱟᱹᱱᱩᱱ ᱛᱮ ᱵᱟᱵᱤᱱ ᱤᱫᱤ ᱫᱟᱲᱮᱭᱟᱠᱚᱣᱟ᱾ ᱟᱹᱫᱤᱵᱟᱹᱥᱤ ᱠᱚᱣᱟᱜ ᱵᱟᱯᱞᱟ ᱨᱮᱱᱟᱜ ᱠᱳᱱᱳ ᱮᱠᱴ ᱵᱟᱹᱱᱩᱜ ᱟᱹᱱᱤᱡ, ᱨᱩᱞᱥ ᱮᱱᱰ ᱨᱮᱜᱩᱞᱮᱥᱚᱱ ᱵᱟᱹᱱᱩᱜ ᱟᱹᱱᱤᱡ᱾ ᱩᱱᱠᱩᱣᱟᱜ ᱢᱤᱫᱴᱤᱡ ᱠᱟᱥᱴᱚᱢᱥ ᱮᱱᱰ ᱴᱨᱮᱰᱤᱥᱚᱱᱟᱞ ᱢᱮᱱᱟᱜᱼᱟ᱾ ᱦᱤᱱᱫᱩ ᱠᱚᱣᱟᱜ ᱢᱤᱫᱴᱤᱡ ᱨᱩᱞᱥ ᱮᱱᱰ ᱨᱮᱜᱩᱞᱮᱥᱚᱱ ᱢᱮᱱᱟᱜᱼᱟ, ᱤᱥᱟᱭ ᱠᱚᱣᱟᱜ ᱢᱮᱱᱟᱜᱼᱟ, ᱵᱳᱫᱷ ᱠᱚ ᱢᱮᱱᱟᱜᱼᱟ, ᱡᱮᱱ ᱠᱚᱣᱟᱜ ᱢᱮᱱᱟᱜᱼᱟ, ᱤᱥᱞᱟᱢ ᱢᱩᱥᱞᱤᱢ ᱠᱚᱣᱟᱜ ᱢᱮᱱᱟᱜᱼᱟ᱾ ᱮᱱᱠᱷᱟᱱ ᱟᱢ ᱟᱹᱫᱤᱵᱟᱹᱥᱤ ᱥᱟᱶ ᱪᱤᱠᱟᱢ ᱢᱮᱥᱟ ᱫᱟᱲᱮᱭᱟᱠᱚᱣᱟ? ᱦᱟᱸ, ᱡᱟᱦᱟᱸᱭᱟᱜ ᱞᱤᱠᱷᱤᱛ ᱞᱚ ᱢᱮᱱᱟᱜᱼᱟ, ᱟᱢ ᱩᱱᱠᱩᱢ ᱠᱚᱰᱤᱯᱷᱟᱭᱤᱰ ᱫᱟᱲᱮᱭᱟᱠᱚᱣᱟ᱾ ᱡᱟᱦᱟᱸᱭᱟᱜ ᱞᱤᱠᱷᱤᱛ ᱞᱚ ᱢᱮᱱᱟᱜᱼᱟ, ᱩᱱᱠᱩᱢ ᱠᱚᱰᱤᱯᱷᱟᱭᱤᱰ ᱫᱟᱲᱮᱭᱟᱠᱚᱣᱟ᱾ ᱞᱮᱠᱤᱱ ᱡᱟᱦᱟᱸᱭᱟᱜ ᱞᱤᱠᱷᱤᱛ ᱞᱚ ᱵᱟᱹᱱᱩᱜ ᱟᱹᱱᱤᱡ, ᱮᱱᱠᱷᱟᱱ ᱩᱱᱠᱩ ᱫᱚ ᱠᱚᱰᱤᱯᱷᱟᱭᱤᱰ ᱵᱟᱝ ᱫᱚᱨᱠᱟᱨᱚᱜ ᱠᱟᱱᱟ᱾ ᱵᱟᱠᱷᱟᱱ ᱩᱱᱠᱩᱣᱟᱜ ᱪᱤᱠᱟᱹᱜᱼᱟ? ᱛᱮᱱ ᱦᱚᱪᱚᱣᱟᱜ ᱠᱚ, ᱵᱟᱠᱚ ᱢᱮᱱᱟ, ᱤᱧ ᱡᱩᱫᱤᱧ ᱢᱮᱱᱟ, ᱤᱧ ᱢᱟ ᱮᱦᱚᱵ ᱢᱤᱫᱴᱤᱡ ᱠᱟᱜᱚᱡᱽ ᱜᱤᱧ ᱫᱚᱦᱚᱭᱟ, ᱱᱚᱜᱼᱚᱭ ᱧᱮᱞ, ᱥᱤᱢᱯᱚᱞ ᱵᱷᱟᱥᱟ, ᱤᱧ ᱢᱮᱱᱟ ᱱᱚᱰᱮ ᱢᱤᱫᱴᱤᱡ ᱠᱟᱜᱚᱡᱽ ᱤᱧ ᱫᱚᱦᱚᱭᱟ, ᱮᱠᱫᱚᱢ ᱟᱹᱰᱤ ᱪᱮᱦᱨᱟᱧ ᱫᱚᱦᱚ ᱠᱟᱜᱼᱟ, ᱞᱮᱠᱤᱱ ᱟᱨᱚ ᱚᱱᱟ ᱪᱮᱛᱟᱱ ᱨᱮ ᱟᱨᱚ ᱢᱤᱫᱴᱤᱡ ᱠᱟᱜᱚᱡᱽ ᱤᱧ ᱫᱚᱦᱚᱭᱟ, ᱮᱱᱠᱷᱟᱱ ᱛᱮᱱᱚᱜ ᱠᱟᱱᱟ ᱥᱮ ᱵᱟᱝ? ᱟᱨᱚ ᱚᱱᱟ ᱪᱮᱛᱟᱱ ᱨᱮ ᱟᱨᱚ ᱢᱤᱫᱴᱤᱡ ᱠᱟᱜᱚᱡᱽ ᱤᱧ ᱫᱚᱦᱚᱭᱟ, ᱮᱱᱠᱷᱟᱱ ᱟᱨᱚ ᱢᱤᱫᱴᱤᱡ, ᱮᱱᱠᱷᱟᱱ ᱱᱚᱣᱟ ᱫᱚ ᱪᱮᱫ ᱠᱟᱱᱟ? ᱟᱢ ᱢᱤᱫᱴᱤᱡ ᱪᱷᱳᱴᱟ ᱡᱟᱦᱟᱸᱭ ᱯᱚᱯᱩᱞᱮᱥᱚᱱ ᱨᱮ ᱢᱮᱱᱟᱭᱟ, ᱡᱟᱦᱟᱸᱭ ᱪᱷᱳᱴᱟ ᱵᱷᱟᱨᱚᱛ ᱨᱮ ᱡᱟᱦᱟᱸ ᱥᱮᱠᱩᱞᱟᱨ ᱟᱵᱚ ᱵᱚᱱ ᱢᱮᱱᱮᱫ ᱠᱟᱱ, ᱥᱮᱠᱩᱞᱟᱨᱤᱡᱚᱢ ᱡᱟᱦᱟᱸ ᱵᱚᱱ ᱢᱮᱱᱮᱫ ᱠᱟᱱ, ᱮᱱᱠᱷᱟᱱ ᱱᱩᱜᱼᱩ ᱱᱩᱠᱩ ᱡᱮ ᱦᱩᱰᱤᱧ ᱥᱚᱢᱟᱡᱽ ᱨᱮᱱ, ᱦᱩᱰᱤᱧ ᱫᱷᱚᱨᱚᱢ ᱨᱮᱱ ᱦᱚᱲ ᱢᱮᱱᱟᱜ ᱠᱚᱣᱟ, ᱱᱩᱠᱩ ᱠᱚ ᱞᱮᱵᱮᱫ ᱦᱚᱪᱚᱜᱼᱟ᱾ ᱠᱷᱟᱥ ᱛᱚᱨ ᱛᱮ ᱟᱹᱫᱤᱵᱟᱹᱥᱤ ᱜᱮ ᱢᱮᱱᱟᱜ ᱠᱚᱣᱟ, ᱚᱱᱩᱥᱩᱪᱤᱛ ᱡᱚᱱᱡᱟᱛᱤ ᱡᱟᱦᱟᱸᱭ ᱵᱚᱱ ᱢᱮᱛᱟ ᱠᱚ ᱠᱟᱱᱟ, ᱱᱩᱠᱩ ᱜᱮ ᱢᱮᱱᱟᱜ ᱠᱚᱣᱟ᱾ ᱳᱵᱤᱥᱤ ᱠᱚᱢᱟ ᱱᱟᱦᱟᱱᱛᱮ ᱨᱮᱱ ᱱᱟ ᱱᱚᱛᱮ ᱨᱮᱱ ᱛᱟᱞᱟ ᱵᱟᱞᱟ ᱨᱮᱱ ᱢᱮᱱᱟᱜ ᱠᱚᱣᱟ᱾ ᱮᱱᱠᱷᱟᱱ ᱤᱧᱟᱹᱜ ᱩᱭᱦᱟᱹᱨ ᱛᱮ, ᱤᱧᱟᱹᱜ ᱚᱯᱤᱱᱤᱭᱚᱱ ᱛᱮ ᱟᱨ as a Law Commission of India ᱤᱧ ᱢᱮᱥᱮᱡᱽ ᱟᱫᱮᱭᱟ, ᱤᱧᱟᱹᱜ ᱢᱤᱫᱴᱤᱡ ᱠᱚᱢᱯᱞᱮᱱ ᱤᱧ ᱫᱟᱨᱡᱽ ᱠᱮᱜᱼᱟ ᱠᱤ ᱱᱤᱛᱚᱜ ᱵᱚᱨᱛᱚᱢᱟᱱ ᱥᱚᱢᱚᱭ ᱨᱮ ᱵᱷᱟᱨᱚᱛ ᱨᱮᱱ ᱦᱚᱲ ᱫᱚ ᱱᱚᱣᱟ ᱨᱮ ᱟᱹᱣᱨᱤ ᱠᱚ ᱛᱮᱭᱟᱨᱚᱜᱼᱟ, ᱟᱹᱣᱨᱤ ᱠᱚ ᱨᱮᱰᱤᱜᱼᱟ᱾ ᱤᱭᱩᱱᱤᱯᱷᱚᱨᱢ ᱥᱤᱵᱤᱞ ᱠᱳᱰ ᱫᱚ ᱞᱟᱹᱠᱛᱤ ᱵᱟᱹᱱᱩᱜ ᱟᱹᱱᱤᱡ, ᱱᱤᱛᱚᱜ ᱫᱚᱨᱠᱟᱨ ᱵᱟᱹᱱᱩᱜ ᱟᱹᱱᱤᱡ᱾ ᱡᱚᱠᱷᱚᱱ ᱠᱚ ᱛᱮᱭᱟᱨᱚᱜᱼᱟ, ᱱᱚᱜᱼᱚᱭ ᱵᱚᱱ ᱧᱮᱞᱮᱫ ᱤᱱᱴᱟᱨᱠᱟᱥᱴ ᱢᱮᱨᱮᱡᱽ ᱡᱟᱹᱥᱛᱤ ᱵᱟᱲᱦᱟᱜᱼᱟ ᱡᱚᱠᱷᱚᱱ, ᱱᱚᱣᱟ ᱫᱚ ᱪᱮᱫ ᱞᱟᱹᱜᱤᱫ ᱦᱩᱭᱩᱜ ᱠᱟᱱᱟ? ᱡᱚᱛᱚ ᱦᱚᱲ ᱵᱟᱲᱟᱭ ᱢᱟ, ᱥᱟᱱᱛᱟᱲ ᱜᱟᱛᱟᱠ ᱨᱮᱱ ᱦᱚᱲ ᱫᱚ ᱱᱤᱭᱚᱢ ᱠᱟᱹᱱᱩᱱ ᱠᱷᱚᱱ ᱟᱹᱰᱤ ᱥᱟᱺᱜᱤᱧ ᱨᱮᱵᱚᱱ ᱛᱟᱦᱮᱱ ᱠᱟᱱᱟ᱾ ᱤᱭᱩᱱᱤᱯᱷᱚᱨᱢ ᱥᱤᱵᱤᱞ ᱠᱳᱰ ᱡᱟᱦᱟᱸ ᱵᱮᱱᱟᱜ ᱠᱟᱱᱟ, ᱚᱱᱠᱟᱜᱮ ᱠᱨᱤᱢᱤᱱᱟᱞ ᱥᱤᱵᱤᱞ ᱠᱳᱰ ᱢᱮᱱᱟᱜᱼᱟ᱾ ᱚᱱᱟ ᱫᱚ ᱡᱟᱦᱟᱸᱭ ᱜᱮ ᱠᱟᱹᱭᱟᱭ, ᱢᱟᱱᱮ ᱦᱚᱲᱮ ᱜᱚᱡ ᱠᱚᱣᱟ, ᱛᱟᱯᱟᱝᱟᱭ, ᱫᱟᱞ ᱠᱚᱣᱟᱭ, ᱮᱱᱠᱷᱟᱱ ᱩᱱᱤ ᱞᱟᱹᱜᱤᱫ ᱫᱚ ᱡᱟᱹᱛᱤ ᱫᱷᱚᱨᱚᱢ ᱵᱟᱭ ᱧᱮᱞᱟ᱾ ᱢᱤᱫ ᱡᱟᱹᱛᱤ, ᱢᱤᱫ ᱫᱷᱚᱨᱚᱢ, ᱢᱤᱫ ᱵᱤᱪᱟᱹᱨ, ᱦᱮᱸ, ᱩᱱᱤᱭᱟᱜ ᱫᱚ ᱚᱱᱠᱟ ᱦᱩᱭᱩᱜᱼᱟ᱾ ᱢᱮᱱᱠᱷᱟᱱ ᱵᱟᱯᱞᱟ, ᱡᱟᱱᱟᱢ, ᱚᱛ ᱦᱟᱥᱟ ᱨᱮᱱᱟᱝ ᱟᱞᱟᱜᱽ ᱟᱞᱟᱜᱽ ᱥᱚᱢᱟᱡᱽ ᱨᱮᱱᱟᱝ ᱟᱞᱟᱜᱽ ᱟᱞᱟᱜᱽ ᱨᱤᱛᱤ ᱨᱮᱣᱟᱡᱽ ᱢᱮᱱᱟᱜᱼᱟ᱾ ᱡᱟᱦᱟᱸ ᱞᱮᱠᱟ ᱥᱟᱱᱛᱟᱲ ᱨᱮᱱᱟᱝ ᱜᱮ ᱢᱮᱱᱟᱜᱼᱟ, ᱡᱩᱫᱤ ᱰᱟᱺᱜᱩᱣᱟᱹ ᱛᱮ ᱠᱩᱲᱤ ᱦᱚᱯᱚᱱ ᱢᱮᱱᱟᱭᱟ, ᱮᱱᱠᱷᱟᱱ ᱫᱚ ᱵᱟᱵᱟᱣᱟᱜ ᱥᱚᱢᱯᱚᱛᱤ ᱨᱮ ᱚᱫᱷᱤᱠᱟᱨ ᱢᱮᱱᱟᱭᱟ᱾ ᱞᱮᱠᱤᱱ ᱡᱟᱶᱟᱭᱮᱱᱟᱭ, ᱮᱱᱠᱷᱟᱱ ᱫᱚ ᱵᱟᱵᱟᱣᱟᱜ ᱥᱚᱢᱯᱚᱛᱤ ᱨᱮ ᱚᱫᱷᱤᱠᱟᱨ ᱫᱚ ᱵᱟᱹᱱᱩᱜ, ᱩᱱᱤ ᱫᱚ ᱡᱟᱶᱟᱭᱟᱜ ᱥᱚᱢᱯᱚᱛᱤ ᱨᱮ ᱚᱫᱷᱤᱠᱟᱨᱚᱜᱼᱟ᱾ ᱮᱱᱠᱷᱟᱱ ᱟᱢ ᱩᱱᱤ ᱚᱠᱟ ᱞᱮᱠᱟᱢ ᱜᱟᱭᱤᱰᱮᱭᱟ? ᱨᱩᱞ ᱡᱚᱠᱷᱚᱱ ᱵᱮᱱᱟᱜᱼᱟ, ᱤᱭᱩᱱᱤᱯᱷᱚᱨᱢ ᱥᱤᱵᱤᱞ ᱠᱳᱰ ᱵᱮᱱᱟᱜᱼᱟ, ᱮᱱᱠᱷᱟᱱ ᱩᱱᱤ ᱢᱟ ᱛᱟᱭᱱᱚᱢ ᱫᱚ ᱡᱟᱶᱟᱭᱟᱜ ᱦᱚᱸ ᱦᱟᱥᱟᱭ ᱧᱟᱢᱟ, ᱵᱟᱵᱟᱣᱟᱜ ᱦᱚᱸ ᱦᱟᱥᱟᱭ ᱧᱟᱢᱟ᱾ ᱮᱱᱠᱷᱟᱱ ᱱᱚᱝᱠᱟ ᱨᱮᱢᱟ ᱞᱟᱹᱲᱦᱟᱹᱭ ᱥᱤᱨᱡᱚᱱᱚᱜᱼᱟ, ᱜᱤᱫᱽᱨᱟᱹ ᱠᱚᱣᱟᱜ ᱢᱟᱢᱚ ᱚᱲᱟᱜ ᱪᱟᱵᱟᱜᱼᱟ᱾ ᱛᱮᱦᱮᱧ ᱡᱩᱫᱤ ᱦᱟᱥᱟ ᱢᱟᱢᱚ ᱚᱲᱟᱜ ᱠᱷᱚᱱᱮᱢ ᱦᱟᱛᱟᱣᱟ, ᱮᱱᱠᱷᱟᱱ ᱟᱢ ᱫᱚ ᱚᱠᱚᱭ ᱚᱸᱰᱮ ᱫᱚ ᱫᱩᱲᱩᱵ ᱢᱮᱭᱟᱭ, ᱛᱤᱸᱜᱩ ᱢᱮᱭᱟᱭ? ᱟᱢ ᱞᱟᱹᱜᱤᱫ ᱫᱚ ᱡᱤᱞ ᱫᱟᱠᱟ ᱫᱚ ᱚᱠᱚᱭ ᱤᱥᱤᱱᱟ? ᱦᱮᱸ, ᱟᱢ ᱦᱟᱥᱟ ᱞᱮ ᱮᱢᱟ ᱟᱠᱟᱫ ᱢᱮᱭᱟ, ᱟᱢ ᱱᱤᱡᱮ ᱛᱮᱜᱮ ᱤᱥᱤᱱ ᱡᱚᱝ ᱢᱮ᱾ ᱮᱱᱠᱷᱟᱱ ᱱᱚᱜᱼᱚᱭ ᱡᱮ ᱢᱟᱢᱚ ᱚᱲᱟᱜ ᱪᱟᱵᱟᱜᱼᱟ, ᱱᱚᱜᱼᱚᱭ ᱡᱮ ᱟᱵᱚᱣᱟᱜ ᱡᱟᱦᱟᱸ ᱴᱨᱮᱰᱤᱥᱚᱱᱟᱞ ᱢᱮᱱᱟᱜᱼᱟ, ᱯᱮᱲᱟ ᱯᱩᱨᱵᱷᱩ ᱨᱮᱱᱟᱜ, ᱱᱚᱣᱟ ᱠᱚ ᱪᱟᱵᱟᱜᱼᱟ᱾ ᱟᱹᱰᱤ ᱜᱟᱱ ᱡᱤᱱᱤᱥ ᱤᱭᱩᱱᱤᱯᱷᱚᱨᱢ ᱥᱤᱵᱤᱞ ᱠᱳᱰ ᱦᱮᱡ ᱞᱮᱱᱠᱷᱟᱱ ᱯᱟᱞᱮ ᱚᱱᱟ ᱨᱮᱱᱟᱜ ᱵᱤᱪᱟᱹᱨ ᱛᱮ ᱟᱵᱚ ᱵᱚᱱ ᱯᱨᱚᱵᱷᱟᱵᱤᱛᱚᱜᱼᱟ᱾ ᱚᱱᱟ ᱞᱟᱹᱜᱤᱫ ᱛᱮ ᱱᱚᱣᱟ ᱠᱚᱵᱚᱱ ᱵᱟᱲᱟᱭ ᱢᱟ, ᱪᱮᱫᱚᱜ ᱢᱟᱵᱚᱱ, ᱟᱨ ᱤᱭᱩᱱᱤᱯᱷᱚᱨᱢ ᱥᱤᱵᱤᱞ ᱠᱳᱰ ᱵᱚᱱ ᱧᱮᱞ ᱢᱟ᱾ ᱟᱨ ᱢᱤᱫᱴᱤᱡ ᱰᱮᱯᱷᱤᱱᱮᱴᱞᱤ ᱜᱮ ᱢᱤᱫᱴᱤᱡ ᱵᱷᱤᱰᱤᱭᱳ ᱞᱤᱧ ᱵᱮᱱᱟᱣᱟ ᱱᱟᱜ ᱟᱯᱮ ᱞᱟᱹᱜᱤᱫ᱾ ᱟᱹᱰᱤ ᱟᱹᱰᱤ ᱥᱟᱨᱦᱟᱣ ᱚᱱᱟ ᱞᱟᱹᱜᱤᱫ᱾